ᱤᱱᱟᱹᱜ ᱠᱟᱡᱟᱠ ᱵᱮᱱ ᱵᱚᱛᱚᱨ ᱦᱚᱪᱚᱧᱟ ᱵᱚᱞᱮ? ᱪᱤᱠᱟᱹᱜ ᱠᱟᱱᱟ ᱵᱮᱱ? ᱪᱤᱠᱟᱹᱜ ᱠᱟᱱᱟᱞᱤᱧ? ᱫᱮᱱ ᱟᱢ ᱫᱚ ᱯᱚᱭᱥᱟ ᱮᱢᱟᱞᱤᱧ ᱢᱮ᱾ ᱪᱮᱫ ᱯᱚᱭᱥᱟ ᱱᱟ? ᱤᱧ ᱴᱷᱮᱡ ᱫᱚ ᱪᱮᱫ ᱯᱚᱭᱥᱟ ᱡᱚᱜ ᱠᱟᱱᱟ ᱥᱮ ᱪᱮᱫ? ᱵᱟᱝ, ᱯᱚᱭᱥᱟ ᱫᱚ ᱵᱟᱝ ᱡᱚᱜ ᱠᱟᱱᱟ᱾ ᱢᱮᱱᱠᱷᱟᱱ ᱩᱱᱤ ᱞᱟᱛᱟᱨ ᱴᱚᱞᱟ ᱨᱮᱱ ᱯᱟᱹᱱᱰᱩ ᱦᱟᱲᱟᱢ ᱴᱷᱮᱡ ᱛᱷᱚᱨ ᱡᱚᱜ ᱠᱟᱱᱟ᱾ ᱦᱮᱸ᱾ ᱮᱱᱟ, ᱪᱤᱠᱟᱹᱛᱮᱵᱮᱱ ᱵᱟᱲᱟᱭᱟ? ᱦᱮᱸ, ᱪᱤᱠᱟᱹᱛᱮ ᱵᱚᱞᱮ ᱵᱟᱹᱞᱤᱧ ᱵᱟᱲᱟᱭᱟ? ᱫᱤᱱᱟᱹᱢ ᱦᱤᱞᱳᱜ ᱴᱟᱺᱰᱤ ᱛᱮ ᱮᱥᱠᱟᱨ ᱮᱥᱠᱟᱨ ᱫᱚᱢ ᱪᱟᱞᱟᱜ ᱠᱟᱱ ᱫᱚ᱾ ᱳ, ᱦᱳᱭ, ᱦᱳᱭ, ᱱᱤᱭᱟᱹ ᱵᱩᱲᱦᱤ ᱡᱚᱠᱷᱮᱡ ᱨᱮ ᱡᱩᱫᱤ ᱡᱟᱦᱟᱸᱭ ᱦᱚᱲ ᱠᱚ ᱵᱩᱡᱽ ᱞᱮᱠᱷᱟᱡ ᱫᱚ, ᱢᱟ ᱵᱩᱡᱷᱟᱹᱣ ᱢᱮ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱦᱚᱸᱜᱼᱚᱭ ᱯᱚᱭᱥᱟᱧ ᱮᱢᱟᱵᱮᱱ ᱠᱟᱱᱟ, ᱟᱵᱮᱱ 10 ᱴᱟᱠᱟ᱾ ᱱᱚᱣᱟ ᱛᱮᱜᱮ ᱡᱚᱢᱟᱜ ᱦᱟᱛᱟᱣ ᱵᱮᱱ᱾ ᱦᱮᱸ, ᱩᱱᱠᱤᱱ ᱫᱚ ᱵᱚᱞᱮ 10 ᱴᱟᱠᱟᱢ ᱮᱢᱟ ᱠᱤᱱ ᱠᱟᱱᱟ, ᱟᱨ ᱤᱧ ᱫᱚ ᱵᱚᱞᱮ ᱪᱮᱫ ᱦᱚᱸ ᱵᱟᱝ᱾ ᱵᱟᱨᱮ, ᱵᱩᱰᱷᱤ ᱨᱟᱯᱟᱜ ᱫᱚᱢ ᱵᱟᱝ ᱠᱟᱱ᱾ ᱦᱮᱸ ᱭᱟ, ᱱᱚᱜᱼᱚᱭ ᱛᱚᱵᱮ ᱟᱢ ᱦᱚᱸ 5 ᱴᱟᱠᱟ, ᱱᱚᱣᱟ ᱛᱮ ᱡᱚᱢᱟᱜ ᱠᱤᱨᱤᱧ ᱢᱮ᱾ ᱦᱮᱸ, ᱩᱱᱠᱤᱱ ᱫᱚ ᱵᱚᱞᱮ 10 ᱴᱟᱠᱟ, ᱟᱨ ᱤᱧ ᱫᱚ 5 ᱴᱟᱠᱟ᱾ ᱵᱟᱹᱧ ᱦᱟᱛᱟᱣᱟ, ᱦᱳᱭ᱾ ᱦᱮᱸ ᱭᱟ, ᱡᱚᱛᱚ ᱦᱚᱲ ᱥᱚᱢᱟᱱ ᱥᱚᱢᱟᱱ 5 ᱴᱟᱠᱟ ᱠᱟᱛᱮ᱾ ᱚᱠᱟᱨᱮ ᱥᱚᱢᱟᱱᱟ? ᱩᱱᱠᱤᱱ ᱫᱚ ᱵᱚᱞᱮ 10 ᱴᱟᱠᱟ ᱯᱚᱭᱥᱟᱢ ᱮᱢᱟᱠᱤᱱ ᱠᱟᱱᱟ, ᱠᱟᱜᱚᱡᱽ ᱯᱚᱭᱥᱟ, ᱟᱨ ᱤᱧ ᱫᱚ ᱱᱚᱜᱼᱚᱭ ᱢᱮᱬᱦᱮᱫ ᱯᱚᱭᱥᱟ, 5 ᱴᱟᱠᱟ, ᱚᱱᱟ ᱦᱚᱸ ᱵᱟᱹᱧ ᱦᱟᱛᱟᱣᱟ᱾ ᱦᱮᱸ, ᱢᱟ ᱛᱚᱵᱮ ᱱᱚᱜᱼᱚᱭ ᱟᱢ ᱦᱚᱸ 5 ᱴᱟᱠᱟ ᱠᱟᱜᱚᱡᱽ ᱯᱚᱭᱥᱟ᱾ ᱪᱤᱞᱤᱭᱟ ᱠᱚᱧ ᱵᱟ, ᱪᱮᱫ ᱮᱢ ᱦᱟᱛᱟᱣ ᱞᱟᱹᱜᱤᱫ? 5 ᱴᱟᱠᱟ ᱨᱮᱭᱟᱜ ᱠᱷᱩᱲᱠᱷᱩᱲᱤ ᱤᱢᱟᱹᱧ ᱢᱮ᱾ ᱠᱷᱩᱲᱠᱷᱩᱲᱤ? ᱠᱷᱩᱲᱠᱷᱩᱲᱤ ᱫᱚᱢ ᱪᱤᱠᱟᱹᱭᱟ? ᱠᱷᱩᱲᱠᱷᱩᱲᱤ ᱨᱮᱢ ᱫᱮᱡᱚᱜ ᱞᱟᱹᱜᱤᱫ ᱥᱮ ᱪᱮᱫ? ᱵᱟᱯᱞᱟᱜ ᱠᱟᱱᱟᱢ? ᱵᱟᱝ ᱢᱚᱴᱟ ᱞᱟᱡ ᱫᱚᱠᱟᱱ᱾ ᱦᱟᱱᱮ ᱦᱟᱱᱟ ᱠᱷᱩᱲᱠᱷᱩᱲᱤ ᱤᱢᱟᱹᱧ ᱢᱮ, ᱦᱟᱱᱮ ᱦᱟᱸᱰᱮ, ᱚᱱᱟᱴᱟᱜ᱾ ᱟᱨ ᱟᱵᱮᱱ ᱢᱟᱹᱭ ᱠᱩᱲᱤ, ᱪᱮᱫ ᱵᱮᱱ ᱦᱟᱛᱟᱣᱟ? ᱟᱹᱞᱤᱧ ᱦᱚᱸ ᱚᱱᱟᱜᱮ ᱮᱢᱟᱞᱤᱧ ᱢᱮ, 5 ᱴᱟᱠᱟ ᱨᱮᱭᱟᱜ᱾ ᱦᱮᱸ ᱢᱟ ᱦᱳᱭ, ᱟᱨ ᱱᱚᱜᱼᱚᱭ ᱛᱟᱵᱮᱱ 5 ᱴᱟᱠᱟ᱾ ᱯᱚᱭᱥᱟᱧ ᱧᱮᱞ ᱛᱟᱵᱮᱱ᱾ ᱦᱚᱸᱜᱼᱚᱭ, 5 ᱴᱟᱠᱟ ᱠᱚ ᱮᱢ ᱨᱩᱣᱟᱹᱲᱟᱫ ᱞᱤᱧᱟ᱾ ᱮᱭ, ᱱᱚᱣᱟ ᱢᱟ ᱤᱧᱟᱹᱜ ᱯᱚᱭᱥᱟ ᱠᱟᱱ, 5 ᱴᱟᱠᱟ᱾ ᱤᱧ ᱮᱢᱟᱫᱮ ᱛᱟᱦᱮᱸ ᱚᱱᱟ ᱯᱚᱭᱥᱟ ᱠᱟᱱ᱾ ᱫᱮᱱ ᱮᱢ ᱠᱟᱹᱛᱤᱧ ᱵᱮᱱ᱾ ᱦᱮᱸ, ᱯᱩᱴᱤᱭᱟ ᱠᱟᱱᱟᱭᱮᱢ, ᱟᱢᱟᱜ ᱯᱟᱭᱥᱟ ᱠᱟᱱᱟ, ᱟᱹᱞᱤᱧᱟᱜ ᱯᱟᱭᱥᱟ ᱠᱟᱱᱟ? ᱫᱮᱱ, ᱤᱧ ᱫᱚ, ᱤᱧᱟᱜ ᱯᱟᱭᱥᱟ ᱠᱟᱱᱟ, ᱤᱧᱟᱜ ᱯᱟᱭᱥᱟ ᱠᱟᱱᱟ᱾ ᱱᱚᱜᱼᱚᱭ ᱵᱩᱰᱤ ᱜᱚᱭ ᱮᱢ ᱠᱟᱣᱫᱤᱧ ᱛᱟᱦᱮᱸ, ᱚᱱᱟ ᱯᱟᱭᱥᱟ ᱠᱟᱱᱟ᱾ ᱫᱮᱱ ᱤᱢᱟᱹᱧ ᱵᱮᱱ, ᱟᱨ ᱠᱷᱟᱡ ᱥᱩᱴ ᱵᱮᱱᱟ᱾ ᱚᱪᱚᱜ ᱢᱮ, ᱟᱹᱰᱤ ᱪᱮᱨᱦᱟᱢ ᱧᱮᱞᱚᱜ ᱠᱟᱱᱟ, ᱛᱷᱟᱯᱟ ᱪᱤᱴᱤᱨ ᱜᱚᱫ ᱠᱟᱢᱟᱞᱤᱧ ᱥᱮ ᱵᱟᱝ? ᱤᱢᱟᱹᱧ ᱠᱟᱱᱟ ᱵᱮᱱ ᱥᱮ ᱵᱟᱝ? ᱥᱩᱴ ᱟᱴᱨᱟᱣ ᱜᱚᱫ ᱠᱟᱵᱤᱱᱟᱹᱧ᱾ ᱫᱮᱱ ᱤᱢᱟᱹᱧ ᱵᱮᱱ, ᱤᱧ ᱫᱚ ᱤᱧᱟᱜ ᱯᱟᱭᱥᱟ ᱠᱟᱱᱟ, ᱤᱧ ᱫᱚᱧ ᱦᱟᱛᱟᱣ ᱜᱤᱭᱟᱹᱧ᱾